ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱛᱮᱦᱮᱧ ᱫᱚ ᱟᱯᱮ ᱠᱚ ᱞᱟᱹᱜᱤᱫ ᱟᱹᱰᱤ ᱤᱱᱴᱟᱨᱮᱥᱴᱤᱝ ᱠᱟᱹᱦᱱᱤ ᱟᱹᱜᱩ ᱠᱟᱛᱮᱧ ᱥᱮᱴᱮᱨ ᱠᱟᱱᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱱᱚᱣᱟ ᱠᱟᱹᱦᱱᱤ ᱟᱸᱡᱚᱢ ᱠᱟᱛᱮ ᱢᱚᱱᱮ ᱨᱮ ᱛᱷᱚᱲᱟ ᱨᱟᱹᱥᱠᱟᱹ ᱯᱮ ᱟᱹᱭᱠᱟᱹᱣᱟ᱾ ᱡᱩᱫᱤ ᱨᱟᱹᱥᱠᱟᱹ ᱯᱮ ᱟᱹᱭᱠᱟᱹᱣᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮ ᱡᱩᱫᱤ ᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨ ᱯᱨᱚᱛᱮᱠ ᱠᱟᱹᱦᱱᱤ ᱨᱮ ᱡᱟᱦᱟᱱᱟᱜ ᱵᱟᱝ ᱡᱟᱦᱟᱱᱟᱜ ᱥᱤᱠᱷᱟᱹᱣᱟᱱ ᱡᱤᱱᱤᱥᱮ ᱮᱢᱟᱵᱚᱱ ᱠᱟᱱᱟ᱾ ᱚᱱᱟᱛᱮ ᱤᱧᱟᱹᱜ ᱯᱟᱹᱛᱭᱟᱹᱣ ᱢᱮᱱᱟᱜᱼᱟ ᱡᱮ ᱱᱚᱣᱟ ᱠᱟᱹᱦᱱᱤ ᱟᱯᱮ ᱯᱮ ᱠᱩᱥᱤᱭᱟᱜᱼᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱢᱤᱫᱴᱮᱡ ᱟᱛᱳ ᱨᱮ ᱢᱤᱫᱴᱮᱡ ᱯᱚᱱᱰᱤᱛ ᱮ ᱛᱟᱦᱮᱸ ᱠᱟᱱᱟ᱾ ᱟᱫᱚ ᱩᱱᱤ ᱯᱚᱱᱰᱤᱛ ᱫᱚ ᱟᱹᱰᱤ ᱵᱩᱫᱽᱫᱷᱤᱢᱟᱱᱤ ᱛᱟᱦᱮᱸ ᱠᱟᱱᱟ, ᱟᱹᱰᱤ ᱵᱩᱫᱽᱫᱷᱤᱢᱟᱱᱤ, ᱟᱨ ᱦᱚᱲ ᱦᱚᱸ ᱠᱟᱡᱟᱠ ᱠᱚ ᱤᱡᱽᱡᱚᱛ ᱫᱮ ᱠᱟᱱ ᱛᱟᱦᱮᱱᱟ, ᱪᱮᱫᱟᱜ ᱥᱮ ᱮᱱᱛᱮᱫ ᱟᱹᱰᱤ ᱵᱩᱫᱽᱫᱷᱤᱢᱟᱱᱤ ᱛᱟᱦᱮᱸ ᱠᱟᱱᱟ᱾ ᱟᱫᱚ ᱵᱚᱭᱦᱟ, ᱢᱤᱫ ᱫᱤᱱ ᱨᱟᱡᱟ ᱟᱭᱟᱜ ᱫᱚᱨᱵᱟᱨ ᱨᱮ ᱩᱱᱤ ᱦᱚᱦᱚᱣᱟᱫᱮᱭᱟ, ᱟᱨ ᱩᱱᱤ ᱯᱚᱱᱰᱤᱛ ᱠᱟᱡᱟᱠ ᱮ ᱤᱡᱽᱡᱚᱛ ᱠᱮᱫᱮᱭᱟ, ᱠᱟᱡᱟᱠ ᱮ ᱤᱡᱽᱡᱚᱛ ᱠᱮᱫᱮᱭᱟ᱾ ᱟᱫᱚ ᱦᱤᱡᱩᱜ ᱥᱚᱢᱚᱭ ᱩᱱᱤ ᱯᱚᱱᱰᱤᱛ ᱨᱟᱡᱟᱭ ᱢᱮᱛᱟᱭ ᱠᱟᱱᱟ, "ᱟᱪᱪᱷᱟ ᱯᱚᱱᱰᱤᱛ, ᱟᱢ ᱫᱚ ᱟᱹᱰᱤ ᱵᱩᱫᱽᱫᱷᱤᱢᱟᱱ ᱜᱮᱭᱟᱢ ᱟᱨ ᱜᱚᱴᱟ ᱫᱩᱱᱤᱭᱟᱹ ᱨᱮᱱ ᱦᱚᱲ ᱠᱚ ᱤᱡᱽᱡᱚᱛ ᱢᱮᱭᱟ, ᱟᱨ ᱤᱧ ᱦᱚᱸ ᱟᱢ ᱫᱚ ᱟᱹᱰᱤ ᱡᱳᱨᱤᱧ ᱤᱡᱽᱡᱚᱛ ᱢᱮᱭᱟ, ᱢᱮᱱᱠᱷᱟᱱ ᱟᱢ ᱨᱮᱱ ᱜᱤᱫᱽᱨᱟᱹ ᱫᱚ ᱵᱟᱝ, ᱮᱠ ᱱᱚᱢᱵᱚᱨ ᱞᱮᱞᱦᱟ ᱜᱮᱛᱟᱢᱟᱭ᱾" ᱛᱚᱵᱮ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱯᱚᱱᱰᱤᱛ ᱮ ᱢᱮᱱᱫᱟ, "ᱪᱤᱠᱟᱢ ᱵᱩᱡᱽ ᱠᱮᱫᱟ ᱡᱮ ᱤᱧ ᱨᱮᱱ ᱜᱤᱫᱽᱨᱟᱹ ᱫᱚᱭ ᱞᱮᱞᱦᱟ ᱜᱮᱭᱟ?" ᱟᱫᱚ ᱵᱚᱭᱦᱟ, ᱩᱱ ᱥᱚᱢᱚᱭ ᱩᱱᱤ ᱨᱟᱡᱟᱭ ᱢᱮᱱᱫᱟ ᱡᱮ, "ᱱᱚᱝᱠᱟᱛᱮ ᱫᱤᱱᱟᱹᱢ ᱦᱤᱞᱳᱜ ᱥᱠᱩᱞᱮ ᱪᱟᱞᱟᱜ ᱛᱟᱢᱟ ᱵᱟᱝ? ᱟᱫᱚ ᱤᱧ ᱦᱚᱦᱚᱣᱟᱭᱟ ᱟᱨᱤᱧ ᱢᱮᱛᱟᱭᱟ, ᱥᱚᱱᱟ ᱟᱨ ᱪᱟᱸᱫᱤ ᱨᱮ ᱡᱟᱦᱟᱸᱴᱟᱜ ᱜᱮ ᱫᱟᱢᱟᱱ, ᱚᱱᱟᱜᱮ ᱤᱫᱤ ᱡᱚᱝᱟᱜ ᱢᱮ᱾ ᱟᱫᱚ ᱫᱤᱱᱟᱹᱢ ᱦᱤᱞᱳᱜ ᱪᱟᱸᱫᱤ ᱨᱮᱭᱟᱜ ᱯᱚᱭᱥᱟᱭ ᱥᱟᱵᱟ ᱟᱨ ᱚᱲᱟᱜ ᱛᱮᱭ ᱤᱫᱤᱭᱟ᱾ ᱟᱫᱚ ᱚᱱᱟᱛᱤᱧ ᱵᱩᱡᱽ ᱠᱮᱫᱟ ᱡᱮ ᱟᱢᱨᱮᱱ ᱜᱤᱫᱽᱨᱟᱹ ᱫᱚ ᱮᱠ ᱱᱚᱢᱵᱚᱨ ᱞᱮᱞᱦᱟ ᱜᱮᱛᱟᱢᱟᱭ᱾" ᱛᱚᱵᱮ ᱵᱚᱭᱦᱟ, ᱱᱚᱝᱠᱟᱭ ᱢᱮᱛᱟᱫᱮ ᱠᱷᱟᱡ ᱚᱱᱟ ᱨᱟᱡᱟᱣᱟᱜ ᱫᱚᱨᱵᱟᱨ ᱨᱮ ᱛᱤᱱᱟᱹᱜ ᱦᱚᱲ ᱠᱚ ᱛᱟᱦᱮᱸ ᱠᱟᱱᱟ ᱵᱟᱝ, ᱠᱟᱡᱟᱠ ᱠᱚ ᱞᱟᱸᱫᱟ ᱠᱮᱫᱟ, ᱠᱟᱡᱟᱠ ᱠᱚ ᱞᱟᱸᱫᱟ ᱠᱮᱫᱟ᱾ ᱟᱨ ᱩᱱᱤ ᱯᱚᱱᱰᱤᱛ ᱟᱹᱰᱤ ᱞᱟᱡᱟ ᱯᱟᱲᱟ ᱟᱹᱭᱠᱟᱹᱣ ᱠᱮᱫᱟ᱾ ᱟᱫᱚ ᱵᱚᱭᱦᱟ, ᱩᱱᱤ ᱯᱚᱱᱰᱤᱛ ᱩᱥᱟᱹᱨᱟ ᱛᱮ ᱚᱲᱟᱜ ᱛᱮᱭ ᱦᱮᱡ ᱮᱱᱟ᱾ ᱟᱨ ᱚᱲᱟᱜ ᱛᱮ ᱦᱮᱡ ᱠᱟᱛᱮ ᱟᱡᱨᱮᱱ ᱜᱤᱫᱽᱨᱟᱹᱭ ᱢᱮᱛᱟᱭ ᱠᱟᱱᱟ, "ᱵᱮᱴᱟ, ᱱᱚᱜᱼᱚᱭ ᱱᱚᱣᱟ ᱞᱟᱹᱜᱤᱫ ᱥᱠᱩᱞᱤᱧ ᱠᱩᱞ ᱠᱟᱢ ᱠᱟᱱᱟ, ᱱᱚᱜᱼᱚᱭ ᱱᱚᱣᱟ ᱞᱟᱹᱜᱤᱫ ᱫᱤᱱᱟᱹᱢ ᱦᱤᱞᱳᱜ ᱥᱠᱩᱞᱮᱢ ᱪᱟᱞᱟᱜ ᱠᱟᱱᱟ, ᱱᱚᱜᱼᱚᱭ ᱱᱚᱣᱟ ᱥᱠᱩᱞ ᱨᱮᱢ ᱪᱮᱫ ᱮᱫᱟ?" ᱟᱫᱚᱭ ᱢᱮᱛᱟᱭ ᱠᱟᱱᱟ, "ᱪᱮᱫ ᱠᱟᱛᱷᱟ ᱠᱟᱱᱟ ᱵᱟᱵᱟ, ᱞᱟᱹᱭᱟᱢ ᱛᱚᱵᱮ ᱛᱚ?" ᱟᱫᱚ ᱩᱱᱤ ᱯᱚᱱᱰᱤᱛ ᱮ ᱢᱮᱱᱫᱟ, "ᱛᱮᱦᱮᱧ ᱨᱟᱡᱟ ᱟᱭᱟᱜ ᱫᱚᱨᱵᱟᱨ ᱨᱮ ᱤᱧᱮ ᱦᱚᱦᱚᱣᱟᱫᱤᱧ ᱛᱟᱦᱮᱱᱟ ᱟᱨ ᱠᱟᱡᱟᱠ ᱮ ᱥᱚᱱᱢᱟᱱ ᱠᱤᱫᱤᱧᱟ, ᱠᱟᱡᱟᱠ ᱮ ᱥᱚᱱᱢᱟᱱ ᱠᱤᱫᱤᱧᱟ, ᱢᱮᱱᱠᱷᱟᱱ ᱦᱤᱡᱩᱜ ᱥᱚᱢᱚᱭ ᱢᱤᱫᱴᱮᱡ ᱠᱟᱛᱷᱟ ᱱᱚᱝᱠᱟᱱᱟᱜ ᱮ ᱞᱟᱹᱭ ᱟᱹᱫᱤᱧᱟ ᱡᱮ ᱟᱹᱰᱤ ᱞᱟᱡᱟ ᱯᱟᱲᱟᱧ ᱟᱹᱭᱠᱟᱹᱣ ᱠᱮᱫᱟ ᱤᱧᱦᱚᱸ, ᱟᱨ ᱫᱚᱨᱵᱟᱨ ᱨᱮ ᱛᱤᱱᱟᱹᱜ ᱦᱚᱲ ᱠᱚ ᱛᱟᱦᱮᱸ ᱠᱟᱱᱟ ᱵᱟᱝ, ᱩᱱᱠᱩ ᱦᱚᱸ ᱠᱟᱡᱟᱠ ᱠᱚ ᱞᱟᱸᱫᱟ ᱟᱹᱫᱤᱧᱟ᱾" ᱟᱫᱚ ᱩᱱᱤ ᱜᱤᱫᱽᱨᱟᱹᱭ ᱢᱮᱱᱫᱟ, "ᱪᱮᱫ ᱠᱟᱛᱷᱟᱭ ᱢᱮᱛᱟᱜ ᱢᱮᱭᱟ ᱵᱟᱵᱟ ᱱᱚᱝᱠᱟᱱᱟᱜ ᱡᱮ ᱟᱢ ᱟᱹᱰᱤ ᱞᱟᱡᱟ ᱯᱟᱲᱟᱢ ᱟᱹᱭᱠᱟᱹᱣ ᱠᱮᱫᱟ?" ᱟᱫᱚ ᱩᱱ ᱥᱚᱢᱚᱭ ᱩᱱᱤ ᱯᱚᱱᱰᱤᱛ ᱮ ᱢᱮᱱᱫᱟ ᱡᱮ, "ᱨᱟᱡᱟᱭ ᱢᱮᱛᱟᱫᱤᱧᱟ, ᱟᱢᱨᱮᱱ ᱜᱤᱫᱽᱨᱟᱹ ᱫᱚ ᱮᱠ ᱱᱚᱢᱵᱚᱨ ᱞᱮᱞᱦᱟ ᱜᱮᱛᱟᱢᱟᱭ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ ᱩᱱᱤ ᱜᱤᱫᱽᱨᱟᱹ ᱛᱩᱨᱟᱹᱛ ᱮ ᱵᱩᱡᱽ ᱜᱚᱫ ᱠᱮᱫᱟ ᱡᱮ ᱤᱧ ᱵᱟᱵᱟ ᱫᱚ ᱪᱮᱫ ᱠᱟᱛᱷᱟ ᱠᱚ ᱢᱮᱱ ᱠᱟᱫᱮᱭᱟ᱾ ᱟᱫᱚ ᱩᱱᱤ ᱜᱤᱫᱽᱨᱟᱹ ᱟᱡ ᱵᱟᱵᱟᱭ ᱢᱮᱛᱟᱭ ᱠᱟᱱᱟ, "ᱵᱟᱵᱟ, ᱦᱤᱡᱩᱜ ᱢᱮᱥᱮ ᱵᱷᱤᱛᱨᱤ ᱚᱲᱟᱜ᱾" ᱟᱫᱚ ᱵᱷᱤᱛᱨᱤ ᱚᱲᱟᱜ ᱟᱫᱮᱨ ᱠᱮᱫᱮᱭᱟ, ᱵᱷᱤᱛᱨᱤ ᱚᱲᱟᱜ ᱟᱫᱮᱨ ᱠᱮᱫᱮᱭᱟ ᱟᱨ ᱢᱤᱫᱴᱮᱡ ᱵᱟᱠᱥᱟᱭ ᱡᱷᱤᱡ ᱠᱮᱫᱟ ᱟᱨᱮ ᱢᱮᱛᱟᱭ ᱠᱟᱱᱟ, "ᱧᱮᱞ ᱢᱮᱥᱮ ᱪᱮᱫ ᱠᱟᱱᱟ ᱱᱚᱣᱟ ᱨᱮ?" ᱛᱚᱵᱮ ᱵᱚᱭᱦᱟ, ᱯᱚᱱᱰᱤᱛ ᱮ ᱧᱮᱞ ᱠᱮᱫᱟ ᱡᱮ ᱵᱟᱠᱥᱟ ᱨᱮᱢᱟ ᱢᱤᱫ ᱵᱟᱠᱥᱟ ᱪᱟᱸᱫᱤ ᱨᱮᱭᱟᱜ ᱯᱚᱭᱥᱟ ᱛᱮ ᱯᱮᱨᱮᱡ ᱟᱠᱟᱱᱟ᱾ ᱟᱫᱚᱭ ᱢᱮᱛᱟᱭ ᱠᱟᱱᱟ, "ᱵᱮᱴᱟ, ᱱᱚᱣᱟ ᱯᱚᱭᱥᱟ ᱫᱚ ᱚᱠᱟᱨᱮᱢ ᱧᱟᱢ ᱠᱮᱫᱟ?" ᱟᱫᱚ ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱵᱟᱵᱟ, ᱡᱚᱠᱷᱚᱱ ᱫᱤᱱᱟᱹᱢ ᱦᱤᱞᱳᱜ ᱤᱧ ᱥᱠᱩᱞᱤᱧ ᱪᱟᱞᱟᱜᱼᱟ ᱵᱟᱝ, ᱟᱫᱚ ᱨᱟᱡᱟ ᱟᱭᱟᱜ ᱫᱩᱣᱟᱹᱨ ᱴᱷᱮᱡ ᱫᱤᱱᱟᱹᱢ ᱦᱤᱞᱳᱜ ᱫᱩᱲᱩᱵ ᱠᱚᱜᱼᱟ᱾ ᱟᱨ ᱤᱧᱮ ᱧᱮᱞ ᱞᱤᱧ ᱠᱷᱟᱡ ᱜᱮ ᱦᱚᱦᱚᱣᱟᱹᱧᱟ, ᱟᱨ ᱡᱚᱡᱚᱢ ᱛᱤᱨᱮ ᱥᱚᱱᱟ ᱨᱮᱭᱟᱜ ᱯᱚᱭᱥᱟᱭ ᱥᱟᱵ ᱠᱟᱜᱼᱟ ᱟᱨ ᱞᱮᱸᱜᱟ ᱛᱤᱨᱮ ᱪᱟᱸᱫᱤ ᱨᱮᱭᱟᱜ ᱯᱚᱭᱥᱟᱭ ᱥᱟᱵ ᱠᱟᱜᱼᱟ᱾ ᱟᱨ ᱢᱤᱛᱟᱹᱧᱟ, 'ᱥᱚᱱᱟ ᱟᱨ ᱪᱟᱸᱫᱤ ᱨᱮ ᱡᱟᱦᱟᱸᱴᱟᱜ ᱜᱮ ᱫᱟᱢᱟᱱ, ᱚᱱᱟ ᱜᱮ ᱤᱫᱤ ᱡᱚᱝᱟᱜ ᱢᱮ।' ᱟᱫᱚ ᱤᱧ ᱫᱤᱱᱟᱹᱢ ᱦᱤᱞᱳᱜ ᱪᱟᱸᱫᱤ ᱨᱮᱭᱟᱜ ᱯᱚᱭᱥᱟ ᱜᱤᱧ ᱟᱹᱜᱩᱭᱮᱫᱟ᱾" ᱟᱫᱚ ᱩᱱ ᱥᱚᱢᱚᱭ ᱩᱱᱤ ᱯᱚᱱᱰᱤᱛ ᱟᱡ ᱨᱮᱱ ᱜᱤᱫᱽᱨᱟᱹᱭ ᱢᱮᱛᱟᱭ ᱠᱟᱱᱟ, "ᱵᱮᱴᱟ, ᱟᱢ ᱵᱟᱲᱟᱭ ᱜᱮᱭᱟ ᱪᱟᱸᱫᱤ ᱠᱷᱚᱡ ᱫᱚ ᱥᱚᱱᱟ ᱜᱮ ᱫᱟᱢᱟ, ᱢᱮᱱᱠᱷᱟᱱ ᱥᱚᱱᱟ ᱨᱮᱭᱟᱜ ᱯᱚᱭᱥᱟ ᱫᱚ ᱪᱮᱫᱟᱜ ᱵᱟᱢ ᱟᱹᱜᱩᱭᱮᱫᱟ?" ᱟᱫᱚ ᱩᱱᱤ ᱜᱤᱫᱽᱨᱟᱹᱭ ᱢᱮᱱᱫᱟ, "ᱵᱟᱵᱟ, ᱡᱟᱦᱟᱸ ᱦᱤᱞᱳᱜ ᱤᱧ ᱥᱚᱱᱟ ᱨᱮᱭᱟᱜ ᱯᱚᱭᱥᱟᱧ ᱟᱹᱜᱩ ᱠᱮᱫᱟ, ᱛᱚᱵᱮ ᱠᱷᱟᱱ ᱵᱩᱡᱽ ᱢᱮ, ᱨᱟᱡᱟ ᱱᱚᱣᱟ ᱯᱚᱭᱥᱟ ᱮᱢᱚᱜ ᱜᱮᱭ ᱵᱚᱱᱫ ᱩᱛᱟᱹᱨᱟ᱾ ᱚᱱᱟᱛᱮ ᱥᱚᱱᱟ ᱨᱮᱭᱟᱜ ᱯᱚᱭᱥᱟ ᱫᱚ ᱵᱟᱹᱧ ᱟᱹᱜᱩᱭᱮᱫᱟ᱾ ᱫᱤᱱᱟᱹᱢ ᱦᱤᱞᱳᱜ ᱪᱟᱸᱫᱤ ᱨᱮᱭᱟᱜ ᱯᱚᱭᱥᱟ ᱜᱤᱧ ᱟᱹᱜᱩᱭᱮᱫ ᱛᱟᱦᱮᱱᱟ, ᱚᱱᱟᱛᱮ ᱢᱤᱫ ᱵᱟᱠᱥᱟᱧ ᱟᱹᱜᱩ ᱡᱟᱨᱣᱟ ᱟᱠᱟᱫᱼᱟ᱾" ᱟᱫᱚ ᱵᱚᱭᱦᱟ, ᱱᱚᱣᱟ ᱠᱟᱹᱦᱱᱤ ᱟᱵᱚ ᱪᱮᱫ ᱢᱮᱥᱮᱡᱽ ᱮ ᱮᱢᱟ ᱵᱚᱱ ᱠᱟᱱᱟ? ᱱᱚᱣᱟ ᱠᱟᱹᱦᱱᱤ ᱫᱚ ᱱᱚᱣᱟ ᱢᱮᱥᱮᱡᱽ ᱜᱮ ᱮᱢᱟ ᱵᱚᱱ ᱠᱟᱱᱟ ᱡᱮ ᱱᱚᱣᱟ ᱥᱚᱝᱥᱟᱨ ᱨᱮ ᱯᱨᱚᱛᱮᱠ ᱡᱟᱭᱜᱟ ᱨᱮ ᱟᱢᱟᱜ ᱵᱩᱫᱽᱫᱷᱤᱢᱟᱱᱤ ᱫᱚ ᱟᱞᱚᱢ ᱩᱫᱩᱜᱟ᱾ ᱵᱚᱭᱦᱟ, ᱡᱟᱦᱟᱸ ᱴᱷᱮᱡ ᱡᱟᱹᱨᱩᱲᱚᱜ ᱠᱟᱱᱟ, ᱚᱸᱰᱮ ᱜᱮ ᱟᱢᱟᱜ ᱵᱩᱫᱽᱫᱷᱤ ᱨᱮᱭᱟᱜ ᱤᱥᱛᱮᱢᱟᱞ ᱢᱮ᱾ ᱟᱨ ᱵᱟᱠᱷᱟᱡ ᱱᱚᱣᱟ ᱥᱚᱝᱥᱟᱨ ᱨᱮ ᱥᱚᱢᱚᱥᱭᱟ ᱨᱮ ᱚᱠᱚᱭ ᱠᱚ ᱯᱷᱟᱸᱥᱟᱜ ᱠᱟᱱᱟ? ᱯᱷᱟᱸᱥᱟᱜ ᱠᱟᱱᱟ ᱠᱚ ᱩᱱᱠᱩ ᱦᱚᱲ ᱜᱮ, ᱡᱟᱦᱟᱸ ᱫᱚ ᱠᱷᱩᱫ ᱟᱠᱚ ᱛᱮ ᱵᱩᱫᱽᱫᱷᱤᱢᱟᱱ ᱠᱚ ᱞᱟᱹᱭᱟᱜᱼᱟ ᱡᱮ ᱤᱧ ᱩᱱᱟᱹᱜ ᱫᱚ ᱚᱠᱚᱭ ᱦᱚᱸ ᱵᱟᱠᱚ ᱵᱟᱲᱟᱭᱟ᱾ ᱚᱱᱟᱛᱮ ᱟᱪᱟᱨᱭᱚ ᱪᱚᱲᱚᱠ ᱮ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱫᱷᱚᱱ ᱫᱚᱣᱞᱚᱛ ᱴᱟᱠᱟ ᱯᱚᱭᱥᱟ ᱥᱟᱱᱟᱢᱟᱜ ᱮᱢ ᱠᱟᱢᱟᱣ ᱠᱮᱫᱟ ᱟᱨ ᱦᱚᱲ ᱦᱚᱸ ᱠᱟᱡᱟᱠ ᱠᱚ ᱤᱡᱽᱡᱚᱛᱮᱫ ᱢᱮᱭᱟ ᱟᱨ ᱟᱯᱮᱭᱟᱜ ᱯᱚᱨᱤᱵᱟᱨ ᱦᱚᱸ ᱟᱹᱰᱤ ᱥᱩᱠ ᱥᱟᱱᱛᱤ ᱛᱮ ᱪᱟᱞᱟᱜ ᱠᱟᱱᱟ, ᱛᱚᱵᱮ ᱠᱷᱟᱱ ᱚᱦᱚᱝᱠᱟᱨ ᱫᱚ ᱟᱞᱚᱢ ᱩᱫᱩᱜᱟ᱾ ᱡᱩᱫᱤ ᱚᱦᱚᱝᱠᱟᱨᱮᱢ ᱩᱫᱩᱜ ᱠᱮᱫᱟ ᱵᱚᱭᱦᱟ, ᱛᱚᱵᱮ ᱠᱷᱟᱱ ᱫᱷᱚᱱ ᱫᱚᱣᱞᱚᱛ ᱛᱤᱱᱟᱹᱜ ᱮᱢ ᱠᱟᱢᱟᱣ ᱠᱟᱜᱼᱟ ᱵᱟᱝ, ᱛᱤᱨᱮ ᱪᱟᱵᱟᱜ ᱛᱟᱢᱟ, ᱵᱩᱡᱽ ᱵᱟᱢ ᱧᱟᱢ ᱫᱟᱲᱮᱭᱟᱜᱼᱟ᱾ ᱚᱱᱟᱛᱮ ᱚᱦᱚᱝᱠᱟᱨ ᱫᱚ ᱛᱤᱥ ᱦᱚᱸ ᱟᱞᱚᱢ ᱩᱫᱩᱜᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱥᱩᱠᱛᱮ ᱥᱟᱶᱟᱭ ᱛᱮ ᱛᱟᱦᱮᱱ ᱛᱟᱵᱚᱱ ᱯᱮ ᱵᱟᱲᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾